ᱨᱟᱠᱮᱥ ᱦᱟᱸᱥᱫᱟ, ᱥᱳᱱᱟᱠᱤ ᱦᱮᱢᱵᱨᱚᱢ ᱟᱨ ᱟᱱᱩ ᱦᱮᱢᱵᱨᱚᱢᱟᱜ ᱟᱨ ᱢᱤᱫᱴᱮᱡ ᱥᱟᱱᱛᱷᱟᱞᱤ ᱨᱮᱱᱟᱜ ᱵᱷᱤᱰᱤᱭᱳ ᱨᱤᱞᱤᱡᱽ ᱪᱩᱠᱟᱹᱣ ᱠᱟᱱᱟ᱾ ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱠᱤ ᱚᱠᱟᱴᱟᱜ ᱭᱩᱴᱩᱵᱽ ᱪᱮᱱᱮᱞ ᱨᱮ ᱱᱚᱣᱟ ᱵᱷᱤᱰᱤᱭᱳ ᱨᱤᱞᱤᱡᱽ ᱠᱟᱱᱟ, ᱡᱟᱦᱟᱸ ᱵᱷᱤᱰᱤᱭᱳ ᱨᱮᱵᱚᱱ ᱧᱮᱞ ᱧᱟᱢ ᱠᱚᱣᱟ ᱨᱟᱠᱮᱥ ᱦᱟᱸᱥᱫᱟ, ᱥᱳᱱᱟᱠᱤ ᱦᱮᱢᱵᱨᱚᱢ ᱟᱨ ᱟᱱᱩ ᱦᱮᱢᱵᱨᱚᱢ᱾ ᱦᱟᱞᱟᱸᱠᱤ ᱱᱚᱣᱟ ᱨᱮᱫᱚ ᱥᱳᱱᱟᱠᱤ ᱦᱮᱢᱵᱨᱚᱢ ᱫᱚ ᱢᱮᱱᱟᱭᱟ, ᱩᱱᱤ ᱫᱚ ᱥᱟᱯᱳᱨᱴᱤᱝ ᱟᱨᱴᱤᱥᱴ ᱠᱮ ᱨᱩᱯ ᱨᱮᱵᱚᱱ ᱧᱮᱞ ᱧᱟᱢᱮᱭᱟ᱾ ᱵᱟᱹᱠᱤ ᱱᱚᱣᱟ ᱞᱤᱰ ᱨᱳᱞ ᱨᱮᱫᱚ ᱢᱮᱱᱟᱜ ᱠᱤᱱᱟ ᱨᱟᱠᱮᱥ ᱦᱟᱸᱥᱫᱟ ᱟᱨ ᱟᱱᱩ ᱦᱮᱢᱵᱨᱚᱢ᱾ ᱛᱚ ᱫᱮᱞᱟ ᱱᱚᱣᱟ ᱵᱷᱤᱰᱤᱭᱳ ᱜᱮ ᱵᱟᱨᱮ ᱛᱮᱵᱚᱱ ᱵᱟᱲᱟᱭᱟ ᱚᱠᱟᱴᱟᱜ ᱭᱩᱴᱩᱵᱽ ᱪᱮᱱᱮᱞ ᱨᱮ ᱨᱤᱞᱤᱡᱽ ᱟᱠᱟᱱᱟ ᱟᱨ ᱱᱚᱣᱟ ᱵᱷᱤᱰᱤᱭᱳ ᱨᱮᱱᱟᱜ ᱫᱚ ᱯᱷᱩᱞ ᱵᱷᱤᱰᱤᱭᱳ ᱦᱮᱡ ᱪᱩᱠᱟᱹᱣ ᱟᱠᱟᱱᱟ᱾ ᱛᱚ ᱱᱚᱣᱟ ᱵᱷᱤᱰᱤᱭᱳ ᱫᱚᱵᱚᱱ ᱧᱮᱞ ᱧᱟᱢᱟ ᱨᱟᱡᱩ ᱴᱩᱰᱩ ᱚᱯᱷᱤᱥᱤᱭᱟᱞ ᱭᱩᱴᱩᱵᱽ ᱪᱮᱱᱮᱞ ᱨᱮ᱾ ᱟᱨ ᱱᱚᱣᱟ ᱨᱮᱱ ᱡᱟᱦᱟᱸ ᱟᱨᱴᱤᱥᱴ ᱤᱧ ᱞᱟᱹᱭ ᱠᱮᱫᱟ, ᱟᱱᱩ ᱦᱮᱢᱵᱨᱚᱢ, ᱨᱟᱠᱮᱥ ᱦᱟᱸᱥᱫᱟ, ᱥᱳᱱᱟᱠᱤ ᱦᱮᱢᱵᱨᱚᱢ, ᱱᱚᱣᱟ ᱨᱮᱱ ᱥᱤᱝᱜᱟᱨ ᱫᱚ ᱠᱟᱱᱟᱭ ᱥᱭᱟᱢᱞᱟᱞ᱾ ᱟᱨ ᱱᱚᱣᱟ ᱨᱮᱱᱟᱜ ᱢᱤᱭᱩᱡᱤᱠ ᱫᱚ ᱛᱮᱭᱟᱨ ᱠᱟᱜᱼᱟ ᱡᱳᱥᱮᱯᱷ, ᱟᱨ ᱱᱚᱣᱟ ᱨᱮᱱ ᱰᱟᱭᱨᱮᱠᱴᱚᱨ ᱫᱚ ᱠᱟᱱᱟᱭ, ᱭᱟᱱᱤ ᱰᱟᱭᱨᱮᱠᱥᱚᱱ ᱫᱚ ᱮᱢ ᱠᱟᱣᱫᱟ ᱥᱚᱱᱛᱳᱥ ᱴᱩᱰᱩ᱾ ᱠᱟᱯᱷᱤ ᱡᱚᱵᱚᱨᱡᱚᱥᱛ ᱵᱷᱤᱰᱤᱭᱳ ᱠᱟᱱᱟ, ᱪᱮᱫᱟᱜ ᱥᱮ ᱱᱚᱣᱟ ᱵᱷᱤᱰᱤᱭᱳ ᱫᱚ ᱢᱤᱫᱴᱮᱡ ᱥᱮᱰ ᱥᱚᱝ ᱠᱟᱱᱟ᱾ ᱥᱮᱰ ᱥᱚᱝ ᱢᱚᱛᱞᱚᱵ ᱫᱩᱠ ᱨᱮᱱᱟᱜ ᱜᱟᱱᱟ ᱠᱟᱱᱟ᱾ ᱛᱚ ᱥᱮᱰ ᱥᱚᱝ ᱫᱚ ᱦᱟᱨᱮᱠ ᱦᱚᱲ ᱠᱚ ᱠᱩᱥᱤᱭᱟᱜ ᱛᱟᱦᱮᱱ ᱜᱮᱭᱟ, ᱟᱨ ᱠᱷᱟᱥᱠᱟᱨ ᱟᱵᱚᱣᱟᱜ ᱞᱟᱭᱤᱯᱷ ᱨᱮ ᱠᱟᱵᱷᱤ ᱱᱟ ᱠᱟᱵᱷᱤ ᱚᱱᱠᱟ ᱥᱮᱰ ᱥᱴᱳᱨᱤ ᱦᱩᱭᱩᱜ ᱛᱟᱦᱮᱱᱟ᱾ ᱛᱚ ᱚᱱᱟᱛᱮ ᱥᱮᱰ ᱥᱚᱝ ᱫᱚ ᱦᱟᱨᱮᱠ ᱦᱚᱲ ᱵᱚᱱ ᱠᱩᱥᱤᱭᱟᱜ ᱛᱟᱦᱮᱱᱟ᱾ ᱟᱨ ᱱᱚᱣᱟ ᱡᱮ ᱜᱟᱱᱟ ᱢᱮᱱᱟᱜᱼᱟ, ᱱᱚᱣᱟ ᱫᱚ ᱤᱧᱟᱹᱜ ᱦᱚᱸ ᱯᱷᱮᱵᱟᱨᱤᱴ ᱥᱚᱝ ᱠᱟᱱᱟ᱾ ᱛᱚ ᱚᱱᱟ ᱛᱮᱜᱮ ᱟᱯᱮ ᱦᱚᱸᱧ ᱥᱟᱡᱮᱥᱴ ᱮᱫ ᱯᱮᱭᱟ, ᱨᱤᱠᱚᱢᱮᱱᱰᱮᱰ ᱮᱫ ᱯᱮᱭᱟ ᱠᱤ ᱱᱚᱣᱟ ᱡᱮ ᱜᱟᱱᱟ ᱢᱮᱱᱟᱜᱼᱟ, ᱧᱮᱞ ᱛᱟᱵᱚᱱ ᱯᱮ, ᱠᱟᱯᱷᱤ ᱡᱚᱵᱚᱨᱡᱚᱥᱛ ᱢᱮᱱᱟᱜᱼᱟ ᱨᱟᱡᱩ ᱴᱩᱰᱩ ᱚᱯᱷᱤᱥᱤᱭᱟᱞ ᱭᱩᱴᱩᱵᱽ ᱪᱮᱱᱮᱞ ᱨᱮ᱾ ᱨᱟᱠᱮᱥ ᱦᱟᱸᱥᱫᱟ ᱱᱚᱣᱟ ᱨᱮ ᱠᱩᱪ ᱟᱞᱟᱜᱽ ᱨᱳᱞ ᱵᱚᱱ ᱧᱮᱞ ᱧᱟᱢᱟ, ᱟᱱᱩ ᱦᱮᱢᱵᱨᱚᱢᱟᱜ ᱠᱩᱪ ᱱᱚᱣᱟ ᱨᱮ ᱟᱞᱟᱜᱽ ᱨᱳᱞ ᱵᱚᱱ ᱧᱮᱞ ᱧᱟᱢᱟ, ᱟᱨ ᱥᱳᱱᱟᱠᱤ ᱦᱮᱢᱵᱨᱚᱢ ᱱᱚᱣᱟ ᱨᱮ ᱥᱟᱯᱳᱨᱴᱤᱝ ᱟᱨᱴᱤᱥᱴ ᱠᱮ ᱨᱩᱯ ᱨᱮᱵᱚᱱ ᱧᱮᱞ ᱧᱟᱢᱮᱭᱟ᱾ ᱛᱚ ᱥᱟᱱᱟᱢ ᱠᱷᱚᱱ ᱤᱱᱴᱟᱨᱮᱥᱴᱤᱝ ᱵᱟᱛ ᱫᱚ ᱱᱚᱣᱟ ᱠᱟᱱᱟ ᱠᱤ ᱥᱟᱯᱳᱨᱴᱤᱝ ᱟᱨᱴᱤᱥᱴ ᱟᱜ ᱪᱮᱫ ᱞᱮᱠᱟ ᱨᱳᱞ ᱢᱮᱱᱟᱜᱼᱟ᱾ ᱛᱚ ᱧᱮᱞ ᱛᱟᱵᱚᱱ ᱯᱮ ᱚᱱᱟ ᱵᱷᱤᱰᱤᱭᱳ, ᱠᱟᱯᱷᱤ ᱡᱚᱵᱚᱨᱡᱚᱥᱛ ᱢᱮᱱᱟᱜᱼᱟ᱾ ᱴᱳᱴᱟᱞ ᱟᱨ ᱴᱳᱴᱟᱞ ᱰᱤᱯᱮᱱᱰ ᱢᱮᱱᱟᱜᱼᱟ ᱞᱟᱵᱷ ᱥᱴᱳᱨᱤ ᱯᱟᱨ᱾ ᱛᱚ ᱡᱟᱹᱨᱩᱲ ᱯᱮ ᱧᱮᱞ ᱛᱟᱵᱚᱱᱟ᱾ ᱟᱨ ᱤᱧᱟᱹᱜ ᱪᱮᱱᱮᱞ ᱟᱜᱟᱨ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜ ᱛᱚ ᱡᱟᱹᱨᱩᱲ ᱯᱮ ᱥᱟᱵᱥᱠᱨᱟᱭᱤᱵᱟ, ᱪᱮᱫᱟᱜ ᱥᱮ ᱥᱟᱱᱛᱷᱟᱞᱤ ᱨᱮᱱᱟᱜ ᱯᱷᱩᱞ ᱵᱷᱤᱰᱤᱭᱳ, ᱯᱨᱳᱢᱳ ᱵᱷᱤᱰᱤᱭᱳ ᱨᱮᱱᱟᱜ ᱤᱱᱯᱷᱚᱨᱢᱮᱥᱚᱱ ᱫᱚ ᱠᱮᱣᱟᱞ ᱟᱨ ᱠᱮᱣᱟᱞ ᱤᱧᱟᱹᱜ ᱪᱮᱱᱮᱞ ᱨᱮᱯᱮ ᱧᱟᱢᱟ ᱥᱟᱱᱟᱢ ᱠᱷᱚᱱ ᱞᱟᱦᱟ ᱨᱮ᱾ ᱛᱚ ᱟᱹᱰᱤ ᱟᱹᱰᱤ ᱥᱟᱨᱦᱟᱣ ᱱᱤᱛ ᱦᱟᱹᱵᱤᱡ ᱛᱮ ᱱᱚᱣᱟ ᱵᱷᱤᱰᱤᱭᱳ ᱯᱮ ᱧᱮᱞ ᱠᱮᱫᱟ ᱚᱱᱟ ᱞᱟᱹᱜᱤᱫ ᱛᱮ᱾